ᱤᱱᱟᱨ ᱵᱤᱢᱚᱞ ᱜᱮ ᱥᱟᱨᱮᱡ ᱠᱟᱱᱟᱞᱤᱧ ᱱᱚᱰᱮ᱾ ᱟᱨ ᱡᱷᱚᱛᱚ ᱵᱟᱹᱜᱤ ᱦᱚᱴᱚ ᱠᱟᱜ ᱞᱤᱧᱟ ᱠᱚ᱾ ᱞᱟᱦᱟᱱᱟᱜ ᱴᱨᱮᱱ ᱨᱮ ᱮᱠᱫᱚᱢ ᱢᱤᱥ᱾ ᱴᱨᱮᱱ ᱨᱮᱢᱟ ᱢᱤᱥ ᱮᱱᱟ, ᱛᱚ ᱟᱹᱞᱤᱧ ᱱᱚᱣᱟ ᱛᱟᱭᱱᱚᱢ ᱨᱮᱱᱟᱜ ᱴᱨᱮᱱ ᱛᱮ ᱟᱨᱚ ᱥᱮᱱᱚᱜ ᱠᱟᱱᱟᱞᱤᱧ, 2:44 ᱨᱮᱱᱟᱜ ᱨᱮ, 1:55 ᱴᱨᱮᱱ ᱫᱚ ᱯᱷᱮᱞ ᱟᱠᱟᱱᱟ᱾ ᱢᱟᱱᱮ ᱢᱟᱠᱩᱨ ᱨᱮ ᱫᱮᱡ ᱟᱠᱟᱱᱟᱞᱤᱧ, ᱢᱟᱠᱩᱨ ᱠᱷᱚᱱᱟᱜ ᱫᱮᱡ ᱠᱟᱛᱮ ᱱᱚᱰᱮ ᱵᱷᱟᱱᱰᱟᱨᱤᱭᱟ ᱨᱮ ᱫᱮᱡ ᱦᱩᱭ ᱞᱮᱱᱟ, ᱛᱟᱨᱯᱚᱨᱮ ᱦᱟᱸᱰᱮ ᱠᱷᱚᱱᱟᱜ ᱞᱟᱜᱟ ᱟᱬᱜᱚ ᱟᱠᱟᱫ ᱞᱮᱭᱟ ᱠᱚ᱾ ᱟᱨᱚ ᱟᱬᱜᱚ ᱠᱟᱛᱮ ᱛᱟᱨᱯᱚᱨᱮ ᱟᱨᱚ ᱢᱤᱫᱴᱮᱱ ᱵᱚᱜᱤ ᱨᱮ ᱪᱟᱞᱟᱣ ᱟᱞᱮ, ᱟᱫᱚ ᱵᱟᱞᱮ ᱧᱟᱢ ᱠᱟᱫᱟᱞᱮ, ᱵᱟᱞᱮ ᱫᱮᱡ ᱫᱟᱲᱮᱭᱟᱫᱟ᱾ ᱥᱮᱱᱚᱜ ᱞᱟᱹᱜᱤᱫ ᱱᱤᱛᱚᱜ পরবর্তী স্টেশন বালিচক। ᱞᱤᱧ ᱧᱟᱢ ᱠᱮᱜᱼᱟ ᱱᱤᱛᱚᱜ ᱟᱱᱟᱜ᱾ ᱦᱮᱸ, ᱦᱤᱡᱩᱜ ᱠᱟᱱᱟ ᱴᱨᱮᱱ᱾ ᱢᱟᱠᱩᱨ ᱠᱷᱚᱱ ᱟᱫᱚ ᱦᱮᱡ ᱮᱱᱟᱞᱤᱧ ᱥᱮᱢᱪᱚᱠ᱾ ᱥᱮᱢᱪᱚᱠ ᱨᱮ ᱚᱱᱠᱟ ᱵᱷᱤᱲ ᱠᱟᱱᱛᱮ ᱥᱮᱢᱪᱚᱠ ᱨᱮ ᱟᱬᱜᱚᱭᱮᱱ ᱛᱮᱞᱤᱧ ᱟᱨᱚ ᱦᱟᱸᱰᱮ ᱡᱮᱱᱚ ᱴᱨᱮᱱ, ᱥᱮᱠᱮᱱᱰ ᱴᱨᱮᱱ ᱫᱮᱡ ᱮᱱ ᱛᱮᱞᱤᱧ ᱟᱫᱚ ᱠᱷᱤᱨᱟᱭ ᱨᱮ ᱟᱬᱜᱚ ᱠᱟᱱᱟᱞᱤᱧ ᱚᱯᱳᱡᱤᱴ᱾ ᱦᱟᱱᱛᱮ ᱨᱮ ᱟᱢᱟᱜ ᱟᱬᱜᱚ ᱨᱮᱱᱟᱜ ᱡᱟᱭᱜᱟ ᱵᱟᱹᱱᱩᱜᱼᱟ᱾ ᱟᱫᱚ ᱱᱚᱣᱟ ᱠᱷᱟᱹᱛᱤᱨ ᱛᱮ ᱱᱤᱭᱟᱹ ᱫᱷᱟᱨᱮ ᱨᱮ ᱟᱬᱜᱚ ᱦᱩᱭ ᱠᱟᱱᱟ᱾ ᱟᱫᱚ ᱱᱤᱭᱟᱹ ᱫᱷᱟᱨᱮ ᱨᱮ ᱟᱬᱜᱚ ᱟᱠᱟᱱ ᱛᱮᱞᱤᱧ ᱟᱫᱚ ᱱᱚᱛᱮ ᱜᱮ, ᱟᱫᱚ ᱱᱚᱝᱠᱟᱛᱮ ᱥᱮᱱ ᱦᱩᱭᱩᱜ ᱞᱟᱹᱜᱤᱫ᱾ ᱛᱚ ᱜᱟᱭᱤᱥ, ᱥᱟᱣᱩᱱᱰ ᱜᱮ ᱠᱷᱟᱹᱛᱤᱨ ᱛᱮ ᱟᱫᱚ ᱵᱟᱝ ᱤᱧ ᱨᱚᱲᱮᱜᱼᱟ᱾ ᱛᱚ ᱪᱮᱫ ᱤᱧ ᱞᱟᱹᱭ ᱟᱯᱮᱭᱟ, ᱛᱚ ᱦᱚᱲ ᱧᱮᱞᱮᱫ ᱠᱚᱣᱟ ᱯᱮ ᱠᱷᱤᱨᱟᱭ ᱨᱮ ᱱᱚᱝᱠᱟ ᱮᱢᱚᱱ ᱴᱩᱨᱤᱥᱴ ᱯᱞᱮᱥ ᱠᱟᱱᱟ, ᱱᱚᱝᱠᱟ ᱴᱩᱨᱤᱥᱴ ᱯᱞᱮᱥ ᱠᱟᱱᱟ ᱡᱮ ᱮᱛᱚ ᱦᱚᱲ ᱦᱤᱡᱩᱜ ᱠᱟᱱᱟ ᱠᱚ, ᱫᱚᱢᱮ ᱦᱚᱲ, ᱢᱟᱱᱮ ᱱᱚᱣᱟ ᱫᱷᱟᱨᱮ ᱛᱮ ᱦᱟᱱᱟ ᱫᱷᱟᱨᱮ ᱛᱮ ᱟᱯᱮ ᱡᱷᱚᱛᱚ ᱡᱟᱦᱟᱸ ᱫᱷᱟᱨᱮ ᱜᱮ ᱥᱮᱱᱚᱜ ᱟᱯᱮ ᱥᱮ ᱫᱚᱢᱮ ᱦᱚᱲ᱾ ᱵᱨᱤᱡᱽ ᱨᱮ ᱡᱚᱠᱷᱚᱱ ᱫᱮᱡ ᱮᱱᱟᱞᱮ, ᱦᱚᱲ ᱡᱚᱠᱷᱚᱱ ᱟᱬᱜᱚᱱ ᱠᱟᱱᱟᱞᱮ, ᱥᱩᱫᱷᱩ ᱦᱚᱲ ᱛᱮᱜᱮ ᱯᱮᱨᱮᱡ ᱟᱠᱟᱱᱟ ᱠᱚ᱾ ᱛᱚ ᱜᱟᱭᱤᱥ, ᱧᱮᱞ ᱧᱟᱢᱮᱫ ᱠᱚᱣᱟ ᱯᱮ ᱦᱚᱲ ᱪᱮᱫᱠᱟ ᱦᱚᱲ ᱠᱟᱱᱟ ᱠᱚ᱾ ᱱᱚᱣᱟ ᱟᱞᱮ ᱱᱚᱰᱮ ᱟᱬᱜᱚᱱ ᱠᱟᱱᱟᱞᱮ, ᱱᱚᱰᱮ ᱦᱚᱸ ᱱᱚᱝᱠᱟ ᱦᱚᱲ ᱠᱟᱱᱟ᱾ ᱮᱵᱟᱨᱮ ᱡᱟᱦᱟᱸ ᱥᱮᱫ ᱠᱟᱛᱮ ᱟᱨᱚ ᱠᱷᱚᱲᱜᱚᱯᱩᱨ ᱨᱤᱴᱟᱨᱱ ᱥᱮᱫ ᱪᱟᱞᱟᱜ ᱟᱠᱚ, ᱦᱟᱱᱛᱮ ᱦᱚᱸ ᱱᱚᱝᱠᱟ ᱜᱮ ᱦᱚᱲ ᱠᱟᱱᱟ᱾ ᱛᱚ ᱦᱚᱞᱟ ᱞᱮᱠᱟ, ᱦᱚᱞᱟ ᱡᱮ ᱥᱚᱨᱚᱥᱚᱛᱤ ᱯᱩᱡᱟᱹ ᱪᱟᱞᱟᱣ ᱮᱱᱟ, ᱛᱚ ᱥᱮᱱ ᱞᱮᱱᱟ ᱤᱧ ᱦᱚᱸ᱾ ᱛᱚ ᱟᱫᱚ ᱧᱮᱞ ᱠᱮᱫᱟᱞᱮ ᱠᱷᱤᱨᱟᱭ, ᱟᱫᱚ ᱵᱟᱦᱟ ᱵᱟᱜᱟᱱ ᱪᱟᱞᱟᱜ ᱦᱩᱭᱩᱜᱼᱟ᱾ ᱛᱚ ᱵᱟᱦᱟ ᱵᱟᱜᱟᱱ ᱪᱟᱞᱟᱜ ᱟᱞᱮ, ᱚᱱᱟ ᱢᱟᱲᱟᱝ ᱨᱮ ᱚᱱᱠᱟ ᱦᱚᱲ ᱠᱟᱱᱟ ᱠᱚ, ᱢᱟᱱᱮ ᱡᱷᱚᱛᱚ ᱜᱮ, ᱢᱟᱱᱮ ᱢᱤᱫᱴᱤᱝ ᱦᱟᱲᱟᱢ ᱵᱩᱰᱷᱤ ᱵᱟᱝ ᱧᱟᱢ ᱠᱚᱣᱟᱢ, ᱡᱷᱚᱛᱚ ᱜᱮ ᱤᱭᱚᱝ ᱥᱴᱟᱨ, ᱡᱷᱚᱛᱚ ᱜᱮ ᱤᱭᱚᱝ, ᱤᱭᱚᱝ, ᱡᱷᱚᱛᱚ ᱜᱮ ᱤᱭᱚᱝ᱾ ᱡᱟᱦᱟᱸ ᱛᱤᱱᱟᱹᱜ ᱜᱮ ᱱᱚᱰᱮ ᱧᱮᱞ ᱧᱟᱢᱮᱫ ᱠᱚᱣᱟ ᱯᱮ ᱥᱮ, ᱡᱷᱚᱛᱚ ᱜᱮ ᱤᱭᱚᱝ ᱜᱮᱭᱟ ᱠᱚ᱾ ᱛᱚ ᱢᱤᱫᱴᱤᱝ ᱦᱚᱸ ᱵᱟᱹᱱᱩᱜ ᱠᱚᱣᱟ᱾ ᱛᱚ ᱱᱚᱝᱠᱟᱛᱮ ᱟᱫᱚ ᱠᱷᱤᱨᱟᱭ ᱥᱮᱱᱚᱜ ᱦᱩᱭᱩᱜᱼᱟ ᱱᱚᱝᱠᱟᱛᱮ᱾ ᱛᱚ ᱱᱚᱰᱮ ᱜᱟᱹᱰᱤ ᱵᱷᱟᱲᱟ 10 ᱴᱟᱠᱟ ᱠᱟᱛᱮ ᱦᱟᱛᱟᱭᱟᱠᱚ, ᱦᱟᱸᱰᱮ ᱤᱫᱤ ᱦᱚᱴᱚ ᱠᱟᱢᱟ ᱠᱚ᱾ ᱟᱨ ᱛᱟᱲᱟᱢ ᱛᱮ ᱥᱮᱱᱚᱜ ᱠᱷᱟᱱ ᱯᱮ, ᱡᱟᱦᱟᱸᱭ ᱜᱮ ᱡᱩᱫᱤ ᱛᱟᱲᱟᱢ ᱛᱮ ᱥᱮᱱᱚᱜ ᱟᱯᱮ, ᱳᱭ 25 ᱢᱤᱱᱤᱴ ᱠᱤ ᱟᱫᱷ ᱜᱷᱚᱱᱴᱟ ᱴᱟᱭᱤᱢᱮ ᱦᱟᱛᱟᱭᱟᱭ, ᱛᱟᱲᱟᱢ ᱛᱮᱜᱮ ᱦᱟᱸᱰᱮ ᱠᱷᱤᱨᱟᱭ ᱵᱟᱦᱟ ᱵᱟᱜᱟᱱ ᱥᱮᱴᱮᱨ ᱩᱛᱟᱹᱨᱚᱜ ᱟᱯᱮ᱾ ᱛᱚ ᱟᱞᱮ ᱫᱚ ᱟᱫᱚ ᱛᱟᱲᱟᱢ ᱛᱮᱜᱮ ᱥᱮᱱ ᱟᱠᱟᱱᱟᱞᱮ ᱦᱟᱸᱰᱮ᱾ ᱪᱮᱫᱟᱜ ᱮᱲᱮ ᱠᱟᱛᱷᱟᱧ ᱞᱟᱹᱭ ᱟᱯᱮᱭᱟ ᱜᱟᱭᱤᱥ, ᱟᱯᱮ ᱡᱟᱦᱟᱸ ᱛᱤᱥ ᱡᱩᱫᱤ ᱥᱮᱱᱚᱜ ᱟᱯᱮ, 10 ᱴᱟᱠᱟ ᱠᱟᱛᱮ ᱴᱤᱠᱤᱴ, 10 ᱴᱟᱠᱟ ᱛᱷᱮᱠᱮ 15 ᱴᱟᱠᱟ ᱡᱳᱨ ᱦᱩᱭᱩᱜᱼᱟ᱾ ᱛᱚ ᱜᱟᱭᱤᱥ, ᱧᱮᱞ ᱢᱮ ᱟᱯᱮ, ᱛᱚ ᱩᱱᱟᱹᱜ ᱩᱥᱩᱞ ᱠᱷᱚᱱᱟᱜ ᱞᱟᱛᱟᱨ ᱟᱬᱜᱚ ᱦᱩᱭᱩᱜ ᱛᱟᱯᱮᱭᱟ᱾ ᱚᱱᱟ ᱢᱟᱱᱮ ᱯᱩᱞᱤᱥ ᱠᱚ ᱚᱱᱠᱟ ᱜᱟᱲ ᱮᱢᱮᱜᱼᱟ ᱠᱚ, ᱫᱚᱢᱮ ᱜᱟᱲ ᱟᱨ ᱫᱚᱢᱮ ᱵᱷᱤᱲ, ᱢᱟᱱᱮ ᱦᱚᱲ ᱠᱟᱱᱟ ᱠᱚ, ᱮᱢᱚᱱ ᱦᱚᱲ ᱠᱟᱱᱟ ᱠᱚ, ᱵᱟᱝ ᱦᱮᱡ ᱞᱮᱠᱷᱟᱱ ᱵᱟᱝ ᱯᱮ ᱵᱩᱡᱽ ᱫᱟᱲᱮ ᱠᱚᱣᱟ᱾ ᱥᱚᱨᱚᱥᱚᱛᱤ ᱯᱩᱡᱟᱹ ᱞᱮᱠᱟ ᱫᱤᱱ ᱨᱮᱫᱚ ᱟᱨ ᱫᱚᱢᱮ ᱜᱮ ᱦᱚᱲ ᱠᱟᱱᱟ ᱠᱚ᱾ ᱦᱚᱲ ᱧᱮᱞ ᱧᱟᱢᱮᱫ ᱠᱚᱣᱟ ᱯᱮ, ᱥᱟᱹᱨᱤ ᱥᱟᱹᱨᱤ ᱜᱮ ᱟᱬᱜᱚᱱ ᱠᱟᱱᱟ ᱠᱚ ᱜᱟᱭᱤᱥ, ᱚᱱᱠᱟ ᱦᱚᱲ ᱠᱟᱱᱟ ᱠᱚ᱾ ᱞᱟᱛᱟᱨ ᱠᱷᱚᱱᱟᱜ ᱵᱷᱤᱭᱩ ᱴᱟᱜ ᱤᱧ ᱧᱮᱞ ᱯᱮ, ᱥᱩᱫᱷᱩ ᱦᱚᱲ, ᱢᱟᱱᱮ ᱚᱱᱠᱟ ᱦᱚᱲ ᱠᱟᱱᱟ ᱠᱚ ᱡᱮ ᱤᱧ ᱵᱟᱝ ᱞᱟᱹᱭᱛᱮ ᱵᱟᱝ ᱵᱩᱡᱽ ᱫᱟᱲᱮᱭᱟᱜ ᱠᱟᱱᱟ᱾ ᱦᱮᱡ ᱞᱮᱠᱷᱟᱱ ᱚᱱᱟ ᱨᱮᱱᱟᱜ ᱯᱷᱤᱞᱤᱝᱥ ᱴᱟᱜ ᱜᱮ ᱟᱞᱟᱫᱟ᱾ ᱥᱚᱨᱚᱥᱚᱛᱤ ᱯᱩᱡᱟᱹ ᱵᱟᱡᱟᱨ ᱨᱮ ᱥᱮᱱ ᱞᱮᱠᱷᱟᱱᱮᱢ ᱢᱤᱫᱴᱮᱱ ᱯᱷᱤᱞᱤᱝ ᱮᱢ ᱵᱩᱡᱷᱟᱹᱣᱟ ᱮᱴᱟᱜ ᱨᱚᱠᱚᱢ᱾ ᱡᱷᱚᱛᱚ ᱜᱮ ᱧᱮᱞ ᱠᱚᱢ, ᱡᱚᱠᱷᱚᱱ ᱤᱭᱚᱝ ᱥᱴᱟᱯ ᱮᱢ ᱧᱮᱞ ᱠᱚᱣᱟ, ᱡᱚᱠᱷᱚᱱ ᱧᱮᱞ ᱛᱮᱜᱮ ᱟᱹᱰᱤ ᱨᱟᱹᱥᱠᱟᱹ ᱜᱮᱢ ᱵᱩᱡᱷᱟᱹᱣ ᱠᱟᱫᱟ᱾ ᱛᱚ ᱜᱟᱭᱤᱥ, ᱚᱱᱠᱟ ᱦᱚᱲ ᱠᱟᱱᱟ ᱠᱚ᱾ ᱞᱟᱭᱤᱯᱷ ᱨᱮ ᱤᱧ ᱯᱷᱟᱥᱴ ᱴᱟᱭᱤᱢ ᱜᱮ ᱠᱷᱤᱨᱟᱹᱭ ᱤᱧ ᱦᱮᱡ ᱮᱱᱟ᱾ ᱛᱚ ᱟᱞᱮ ᱚᱲᱟᱜ ᱠᱷᱚᱱᱟᱜ ᱠᱷᱤᱨᱟᱹᱭ ᱵᱮᱥᱤ ᱵᱟᱝ ᱥᱟᱺᱜᱤᱧᱟ, ᱢᱤᱫ ᱫᱤᱱ ᱛᱮᱜᱮᱢ ᱪᱟᱞᱟᱣ ᱦᱮᱡ ᱫᱟᱲᱮᱭᱟᱜᱼᱟ᱾ ᱛᱚ ᱥᱮᱛᱟᱜ ᱨᱮ ᱩᱰᱩᱠ ᱞᱮᱱᱟᱞᱮ, ᱟᱞᱮ ᱚᱲᱟᱜ ᱵᱚᱞᱚ ᱠᱟᱱᱟᱞᱮ ᱧᱤᱫᱟᱹ ᱠᱟᱛᱮ᱾ ᱛᱚ ᱟᱫᱚ ᱠᱷᱤᱨᱟᱹᱭ ᱦᱮᱡ ᱛᱮ ᱟᱫᱚ ᱫᱮᱨᱤ ᱠᱟᱱᱟᱞᱮ᱾ ᱟᱫᱚ ᱱᱚᱰᱮ ᱠᱷᱤᱨᱟᱹᱭ ᱨᱮ ᱦᱮᱡ ᱮᱱᱟᱞᱮ, ᱟᱫᱚ ᱵᱟᱦᱟ ᱵᱟᱜᱟᱱ ᱨᱮ ᱡᱚᱠᱷᱚᱱ ᱦᱮᱡ ᱮᱱᱟᱞᱮ, ᱟᱫᱚ ᱛᱟᱲᱟᱢ ᱛᱟᱲᱟᱢ ᱛᱮ ᱟᱫᱷ ᱜᱷᱚᱱᱴᱟ ᱥᱚᱢᱚᱭ ᱞᱟᱜᱟᱣ ᱮᱱᱟ᱾ ᱛᱟᱨᱯᱚᱨ ᱱᱚᱰᱮ ᱠᱷᱚᱱᱟᱜ ᱵᱷᱤᱭᱩ ᱴᱟᱜ ᱜᱮ ᱡᱟᱥᱴ ᱧᱮᱞ ᱯᱮ᱾ ᱱᱚᱰᱮ ᱦᱚᱲ ᱦᱟᱱᱛᱮ ᱧᱮᱞ ᱢᱮ, ᱱᱚᱛᱮ ᱫᱚ ᱦᱚᱲ ᱯᱮᱨᱮᱡ ᱟᱠᱟᱱᱟ ᱠᱚ, ᱟᱨ ᱱᱚᱛᱮ ᱛᱮᱦᱚᱸ ᱦᱚᱲ ᱛᱮᱜᱮ, ᱱᱚᱛᱮ ᱦᱚᱸ ᱦᱚᱲ ᱛᱮᱜᱮ ᱯᱮᱨᱮᱡ ᱟᱠᱟᱱᱟ ᱠᱚ᱾ ᱦᱚᱲ ᱟᱨ ᱵᱟᱦᱟ ᱵᱟᱜᱟᱱ ᱡᱚᱛᱚ ᱵᱚᱞᱚᱱ ᱠᱟᱱᱟ ᱠᱚ᱾ ᱟᱨ ᱚᱸᱰᱮ ᱡᱟᱦᱟᱸ ᱨᱮᱜᱮ ᱥᱮᱞᱯᱷᱤ ᱦᱟᱛᱟᱭᱟᱯᱮ, ᱡᱟᱦᱟᱱ ᱦᱟᱛᱟᱭᱟᱯᱮ, 10 ᱴᱟᱠᱟ ᱠᱟᱛᱮᱫ᱾ ᱟᱫᱚ ᱪᱮᱛᱟᱱ ᱠᱷᱚᱱᱟᱜ ᱜᱮ ᱨᱟᱠᱟᱵ ᱦᱩᱭᱩᱜ ᱠᱟᱱᱟ, ᱵᱷᱤᱛᱤᱨ ᱨᱮ ᱥᱮᱱ ᱵᱟᱝ ᱫᱟᱲᱮᱭᱟᱜᱼᱟᱢ, ᱚᱱᱠᱟ ᱢᱟᱭᱤᱠ ᱛᱮ ᱮᱞᱟᱣᱩᱱᱥ ᱮᱫᱼᱟ ᱠᱚ᱾ ᱟᱨ ᱦᱚᱲ ᱠᱚ ᱥᱮᱱᱚᱜ ᱠᱟᱱᱟ ᱠᱚ, ᱯᱩᱨᱟᱹ ᱱᱚᱣᱟ ᱢᱩᱪᱟᱹᱫ ᱠᱷᱚᱱ ᱦᱟᱱᱟ ᱢᱩᱪᱟᱹᱫ ᱵᱟᱝ ᱜᱮ ᱧᱮᱞ ᱠᱟᱱᱟ, ᱚᱱᱠᱟ ᱦᱚᱲ ᱠᱟᱱᱟ ᱠᱚ᱾ ᱛᱚ ᱪᱮᱫ ᱤᱧ ᱞᱟᱹᱭ ᱟᱯᱮᱭᱟ ᱜᱟᱭᱤᱥ, ᱱᱚᱰᱮ ᱦᱤᱡᱩᱜ ᱟᱯᱮ ᱡᱟᱦᱟᱸ ᱛᱤᱥ, ᱟᱯᱮ ᱡᱩᱫᱤ ᱦᱤᱡᱩᱜ ᱟᱯᱮ, ᱮᱢᱱᱤ ᱴᱟᱭᱤᱢ ᱨᱮ ᱦᱤᱡᱩᱜ ᱯᱮ᱾ ᱟᱨ ᱮᱢᱱᱤ ᱡᱚᱠᱷᱚᱱ ᱥᱚᱨᱚᱥᱚᱛᱤ ᱯᱩᱡᱟᱹ ᱠᱚ ᱛᱟᱦᱮᱱᱟ, ᱵᱟ ᱡᱮᱠᱳᱱᱳ ᱯᱩᱡᱟᱹ, ᱡᱮᱱᱟᱨᱮᱞᱟᱜ ᱵᱚᱞ ᱡᱟᱦᱟᱸᱭ ᱦᱚᱲᱟᱜ ᱜᱮ, ᱥᱚᱨᱚᱥᱚᱛᱤ ᱯᱩᱡᱟᱹ, ᱥᱠᱩᱞ ᱯᱩᱡᱟᱹ, ᱢᱟᱱᱮ ᱪᱮᱫ, ᱡᱷᱚᱛᱚ ᱦᱚᱲ ᱞᱟᱹᱜᱤᱫ ᱜᱮ᱾ ᱛᱚ ᱱᱚᱰᱮ ᱦᱤᱡᱩᱜ ᱠᱷᱟᱱ ᱯᱮ, ᱱᱚᱣᱟ ᱫᱚ ᱴᱩᱨᱤᱥᱴ ᱯᱞᱮᱥ ᱠᱟᱱᱟ᱾ ᱛᱚ ᱤᱱᱟᱹ ᱫᱤᱱ ᱨᱮᱫᱚ, ᱥᱚᱨᱚᱥᱚᱛᱤ ᱯᱩᱡᱟᱹ ᱫᱤᱱ ᱨᱮᱫᱚ ᱡᱩᱫᱤ ᱦᱤᱡᱩᱜ ᱠᱷᱟᱱ ᱯᱮ ᱱᱚᱰᱮ, ᱩᱱᱟᱹᱜ ᱦᱚᱲᱚᱜ ᱟᱠᱚ, ᱧᱮᱞᱛᱮ ᱵᱮᱥ ᱜᱮ ᱵᱩᱡᱷᱟᱹᱣᱟᱯᱮ᱾ ᱚᱱᱟ ᱠᱷᱟᱹᱛᱤᱨ ᱛᱮ ᱟᱯᱮᱧ ᱥᱟᱡᱮᱥᱴ ᱯᱮᱭᱟ, ᱟᱯᱮ ᱡᱩᱫᱤ ᱡᱟᱦᱟᱸ ᱛᱤᱥ ᱦᱤᱡᱩᱜ ᱠᱷᱟᱱ ᱯᱮ ᱱᱚᱰᱮ, ᱛᱟᱦᱚᱞᱮ ᱟᱯᱮ ᱮᱢᱱᱤ ᱫᱤᱱ ᱦᱚᱸ ᱦᱤᱡᱩᱜ ᱟᱯᱮ, ᱛᱟᱦᱚᱞᱮ ᱡᱷᱚᱛᱚ ᱵᱟᱦᱟ ᱵᱟᱜᱟᱱ ᱵᱚᱞᱚ ᱫᱟᱲᱮᱭᱟᱜᱼᱟ ᱯᱮ, ᱡᱷᱚᱛᱚ ᱵᱷᱤᱭᱩ ᱦᱟᱛᱟᱣ ᱫᱟᱲᱮᱭᱟᱜᱼᱟ ᱯᱮ, ᱵᱷᱤᱰᱤᱭᱳ ᱦᱚᱸ ᱠᱚᱨᱟᱣ ᱫᱟᱲᱮᱭᱟᱜᱼᱟ ᱯᱮ᱾ ᱟᱨ ᱡᱩᱫᱤ ᱥᱚᱨᱚᱥᱚᱛᱤ ᱯᱩᱡᱟᱹ ᱫᱤᱱ ᱦᱤᱡᱩᱜ ᱟᱯᱮ, ᱛᱟᱦᱚᱞᱮ ᱫᱚᱢᱮ ᱵᱷᱤᱲᱚᱜᱼᱟ, ᱮᱛᱚ ᱦᱚᱲᱚᱜ ᱟᱠᱚ ᱡᱮ ᱨᱩᱣᱟᱹᱲ ᱪᱟᱞᱟᱣ ᱨᱮᱱᱟᱜ ᱴᱟᱭᱤᱢ ᱵᱟᱢ ᱧᱟᱢᱟᱢ, ᱱᱚᱰᱮ ᱨᱚᱲ ᱨᱮᱱᱟᱜ ᱴᱟᱭᱤᱢ ᱵᱟᱢ ᱧᱟᱢᱟᱢ, ᱛᱤᱸᱜᱩ ᱨᱮᱱᱟᱜ ᱴᱟᱭᱤᱢ ᱵᱟᱢ ᱧᱟᱢᱟᱢ, ᱪᱷᱚᱵᱤ ᱛᱩᱞᱟᱹᱣ ᱨᱮᱱᱟᱜ ᱴᱟᱭᱤᱢ ᱵᱟᱢ ᱧᱟᱢᱟᱢ᱾ ᱛᱚ ᱟᱞᱮ ᱴᱟᱭᱤᱢ ᱵᱟᱞᱮ ᱧᱟᱢ ᱞᱮ, ᱵᱟᱠᱚ ᱵᱚᱞᱚ ᱦᱚᱪᱚ ᱟᱞᱮ ᱠᱟᱱᱟ᱾ ᱛᱟᱨᱯᱚᱨᱮ ᱱᱚᱰᱮ ᱡᱟᱦᱟᱸ ᱦᱮᱱᱟᱜᱼᱟ, ᱢᱤᱫᱴᱤᱝ ᱠᱚᱨᱟᱣ ᱠᱟᱫᱟ ᱠᱚ ᱱᱚᱰᱮ, ᱧᱩᱛᱩᱢ ᱴᱟᱜ ᱦᱤᱲᱤᱧ ᱠᱤᱫᱟᱹᱧ ᱜᱟᱭᱤᱥ᱾ ᱛᱚ ᱯᱷᱟᱥᱴ ᱜᱮ ᱢᱮᱱᱟᱜᱼᱟ᱾ ᱛᱚ ᱱᱚᱰᱮ ᱵᱚᱞᱚ ᱞᱟᱹᱜᱤᱫ 10 ᱴᱟᱠᱟ ᱠᱟᱛᱮ ᱮᱢ ᱦᱩᱭᱩᱜᱼᱟ, 10 ᱴᱟᱠᱟ ᱠᱟᱛᱮ, 10 ᱴᱟᱠᱟ ᱠᱟᱛᱮ ᱴᱤᱠᱤᱴ ᱦᱩᱭᱩᱜ ᱛᱟᱢᱟ᱾ ᱴᱤᱠᱤᱴ ᱠᱟᱛᱮ ᱱᱚᱰᱮ ᱵᱚᱞᱚ ᱫᱟᱲᱮᱭᱟᱜᱼᱟᱢ᱾ ᱛᱟᱨᱯᱚᱨᱮ ᱟᱫᱚ ᱱᱚᱰᱮᱱᱟᱜ ᱪᱷᱚᱵᱤ ᱵᱚᱞᱚ, ᱥᱮᱞᱯᱷᱤ ᱵᱚᱞᱚ, ᱡᱷᱚᱛᱚᱣᱟᱜ ᱜᱮᱢ ᱦᱟᱛᱟᱣ ᱫᱟᱲᱮᱭᱟᱜᱼᱟ᱾ ᱱᱚᱰᱮ 10 ᱴᱟᱠᱟ ᱴᱤᱠᱤᱴ, ᱥᱚᱨᱚᱵᱽ ᱢᱚᱱᱮ ᱦᱚᱭ, ᱥᱚᱨᱚᱵᱽ ᱤᱡᱟᱹ, ᱱᱚᱰᱮ ᱧᱩᱛᱩᱢ ᱴᱟᱜ ᱛᱟᱭ ᱚᱠᱚᱭᱟᱜ ᱵᱟᱦᱟ ᱵᱟᱜᱟᱱ, ᱱᱩᱭᱟᱜ ᱫᱚ ᱥᱚᱨᱚᱵᱽ ᱛᱟᱭ᱾ ᱛᱚᱵᱮ ᱱᱚᱰᱮ ᱵᱚᱞᱚ ᱞᱟᱹᱜᱤᱫ ᱟᱯᱮ ᱴᱤᱠᱤᱴ ᱦᱩᱭᱩᱜ ᱛᱟᱯᱮᱭᱟ᱾ ᱛᱚ ᱱᱚᱰᱮ ᱟᱨ ᱫᱮᱨᱤ ᱠᱟᱱᱟᱞᱮ, ᱵᱟᱞᱮ ᱵᱚᱞᱚ ᱟᱠᱟᱱᱟᱞᱮ᱾ ᱛᱚ ᱢᱤᱫ ᱦᱚᱲ ᱵᱚᱞᱚ ᱞᱮᱱᱟᱭ, ᱟᱫᱚ ᱩᱱᱤ ᱜᱮ ᱚᱱᱟ ᱵᱷᱤᱰᱤᱭᱳ ᱴᱟᱜ ᱮ ᱮᱢᱟᱫᱤᱧᱟᱭ, ᱟᱫᱚ ᱩᱱᱤ ᱴᱷᱮᱱ ᱠᱷᱚᱱᱟᱜ ᱜᱮ ᱟᱯᱮ ᱴᱷᱮᱱᱤᱧ ᱥᱮᱭᱟᱨᱮᱜᱼᱟ᱾ ᱛᱚ ᱚᱱᱠᱟ ᱚᱱᱟ ᱵᱟᱦᱟ ᱵᱟᱜᱟᱱ ᱵᱷᱤᱛᱤᱨ ᱨᱮ ᱟᱹᱰᱤ ᱨᱚᱠᱚᱢᱟᱜ ᱜᱮ ᱵᱟᱦᱟᱢ ᱧᱮᱞ ᱧᱟᱢᱟ᱾ ᱡᱟᱦᱟᱸ ᱵᱟᱦᱟ ᱜᱮᱢ ᱦᱟᱛᱟᱣ ᱦᱚᱸ ᱦᱟᱛᱟᱣ ᱫᱟᱲᱮᱭᱟᱜᱼᱟᱢ, ᱛᱚ ᱯᱩᱭᱥᱟᱹ ᱞᱟᱜᱟᱜᱼᱟ᱾ ᱛᱚ ᱚᱸᱰᱮ ᱵᱚᱞᱚ ᱞᱟᱹᱜᱤᱫ, ᱥᱮᱞᱯᱷᱤ ᱞᱟᱹᱜᱤᱫ ᱫᱚ ᱳᱭ ᱚᱸᱰᱮ 10 ᱴᱟᱠᱟ ᱛᱮ ᱵᱚᱞᱚ ᱦᱩᱭᱩᱜ ᱛᱟᱢᱟ, ᱟᱨᱚ ᱩᱰᱩᱠ ᱦᱚᱸ ᱦᱩᱭᱩᱜ ᱛᱟᱢᱟ ᱞᱚᱜᱚᱱ ᱜᱮ᱾ ᱛᱚ ᱟᱫᱚ ᱱᱚᱰᱮ ᱦᱤᱡᱩᱜ ᱟᱯᱮ, ᱛᱟᱦᱚᱞᱮ ᱵᱚᱞᱚᱱᱟᱯᱮ᱾ ᱱᱤᱛᱚᱜ ᱫᱚ ᱟᱹᱭᱩᱵ ᱮᱱᱟᱞᱮ, ᱱᱚᱰᱮ ᱜᱮ ᱟᱹᱭᱩᱵ ᱮᱱᱟᱞᱮ, ᱟᱫᱚ ᱱᱤᱛᱚᱜ ᱫᱚ ᱚᱲᱟᱜ ᱞᱮ ᱥᱮᱱᱚᱜᱼᱟ᱾ ᱱᱤᱛᱚᱜ ᱫᱚ ᱫᱩᱲᱩᱵ ᱠᱟᱛᱮ ᱡᱤᱨᱟᱹᱜ ᱠᱟᱱᱟ ᱵᱚᱱ᱾ ᱤᱧ ᱱᱚᱰᱮ ᱫᱩᱲᱩᱵ ᱠᱟᱱᱟ, ᱦᱟᱱᱛᱮ ᱨᱮ ᱫᱩᱲᱩᱵ ᱠᱟᱱᱟᱭ᱾ ᱟᱫᱚ ᱟᱹᱞᱤᱧ ᱵᱟᱨ ᱦᱚᱲ ᱜᱮ ᱦᱮᱡ ᱠᱟᱱᱟᱞᱤᱧ᱾ ᱟᱫᱚ ᱱᱤᱛᱚᱜ ᱫᱚ ᱚᱲᱟᱜ ᱞᱤᱧ ᱥᱮᱱᱚᱜᱼᱟ᱾